ᱡᱟᱦᱟᱸ ᱛᱤᱥ ᱠᱷᱚᱱ ᱜᱮ ᱵᱮᱰ ᱞᱮᱝᱜᱩᱭᱮᱡᱽ ᱨᱚᱲᱤᱧ ᱵᱟᱹᱜᱤ ᱠᱟᱫᱟ ᱤᱧᱟᱹᱜ ᱨᱳᱥᱴᱤᱝ ᱵᱷᱤᱰᱤᱭᱳ ᱨᱮ, ᱩᱱ ᱦᱤᱞᱳᱜ ᱠᱷᱚᱱ ᱜᱮ ᱡᱟᱹᱥᱛᱤ ᱰᱚᱵᱚᱞ ᱢᱤᱱᱤᱝ ᱠᱟᱛᱷᱟᱧ ᱤᱭᱩᱡᱟ᱾ ᱟᱨ ᱱᱤᱭᱟᱹ ᱯᱚᱨᱮ ᱫᱚ ᱯᱟᱞᱮ ᱰᱚᱵᱚᱞ ᱢᱤᱱᱤᱝ ᱫᱚ ᱪᱷᱳᱲᱳ, ᱤᱧᱟᱹᱜ ᱵᱷᱤᱰᱤᱭᱳ ᱜᱮ ᱵᱟᱯᱮ ᱧᱮᱞ ᱧᱟᱢᱟ᱾ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱱᱟᱥᱮᱱᱟᱜ ᱤᱧ ᱪᱚᱨᱪᱟ ᱧᱚᱜ ᱛᱟᱵᱚᱱᱟ ᱮᱥ ᱴᱤ ᱦᱮᱨᱮᱞ ᱜᱚᱢᱠᱮ ᱛᱤᱠᱤᱱ ᱤᱫᱤ ᱠᱟᱛᱮ᱾ ᱟᱨ ᱮᱥ ᱴᱤ ᱦᱮᱨᱮᱞ ᱚᱠᱚᱭ ᱠᱟᱱᱟᱭ ᱵᱟᱝ ᱠᱟᱱᱟᱭ, ᱤᱧ ᱠᱷᱚᱱ ᱵᱟᱹᱲᱛᱤ ᱟᱯᱮ ᱥᱟᱱᱟᱢ ᱠᱚᱯᱮ ᱵᱟᱲᱟᱭ ᱟᱠᱟᱫ ᱛᱟᱵᱚᱱᱟ᱾ ᱮᱥ ᱴᱤ ᱦᱮᱨᱮᱞᱟᱜ ᱩᱯᱨᱩᱢ ᱤᱫᱤ ᱠᱟᱛᱮ ᱡᱟᱹᱥᱛᱤ ᱪᱚᱨᱪᱟ ᱨᱮᱱᱟᱜ ᱵᱟᱹᱱᱩᱜ ᱟᱠᱟᱫ ᱛᱟᱵᱚᱱᱟ᱾ ᱤᱧ ᱠᱷᱚᱱ ᱵᱟᱹᱲᱛᱤ ᱟᱯᱮ ᱥᱟᱱᱟᱢ ᱠᱚᱯᱮ ᱵᱟᱲᱟᱭ ᱟᱠᱟᱫᱮ ᱛᱟᱵᱚᱱᱟ᱾ ᱛᱚᱵᱮ ᱡᱟᱦᱟᱸᱭ ᱮᱥ ᱴᱤ ᱦᱮᱨᱮᱞᱟᱜ ᱨᱚᱲ ᱨᱮ ᱫᱚᱢ ᱢᱮᱱᱟᱜᱼᱟ, ᱡᱟᱦᱟᱸᱭ ᱮᱥ ᱴᱤ ᱦᱮᱨᱮᱞᱟᱜ ᱨᱚᱲ ᱨᱮᱱᱟᱜ ᱟᱭᱰᱤᱭᱟ ᱨᱮ ᱫᱟᱲᱮ ᱢᱮᱱᱟᱜᱼᱟ, ᱩᱱᱤ ᱮᱥ ᱴᱤ ᱦᱮᱨᱮᱞᱟᱜ ᱫᱚᱢ ᱫᱟᱲᱮ ᱱᱤᱛᱚᱜ ᱟᱹᱰᱤ ᱞᱟᱛᱟᱨ ᱛᱮ ᱧᱩᱨᱩᱜ ᱠᱟᱱ ᱞᱮᱠᱟ ᱧᱮᱞᱚᱜ ᱠᱟᱱᱟ, ᱥᱟᱶᱛᱮ ᱟᱸᱡᱚᱢᱚᱜ ᱠᱟᱱᱟ᱾ ᱮᱥ ᱴᱤ ᱦᱮᱨᱮᱞ ᱜᱚᱢᱠᱮ ᱛᱟᱹᱠᱤᱱ ᱱᱚᱝᱠᱟᱱ ᱠᱟᱛᱷᱟ ᱠᱤᱱ ᱨᱚᱲᱟ ᱫᱚ ᱢᱟᱜ ᱟᱠᱟᱫ ᱞᱮᱠᱟ, ᱥᱚᱵᱚᱜ ᱟᱠᱟᱫ ᱞᱮᱠᱟ, ᱛᱮᱨᱟᱝ ᱛᱩᱧ ᱦᱟᱨᱟᱲ ᱟᱠᱟᱫ ᱞᱮᱠᱟ᱾ ᱮᱥ ᱴᱤ ᱦᱮᱨᱮᱞ ᱜᱚᱢᱠᱮ ᱡᱟᱦᱟᱸ ᱡᱩᱫᱤ ᱨᱳᱥᱴ ᱟᱠᱟᱫᱮᱭᱟᱭ ᱟᱨ ᱚᱱᱟ ᱠᱟᱛᱷᱟ ᱟᱸᱡᱚᱢ ᱟᱠᱟᱫ ᱛᱟᱭᱟ, ᱛᱚᱵᱮ ᱡᱟᱝ ᱡᱤᱞ ᱵᱷᱮᱜᱟᱨ ᱜᱚᱫᱚᱜ ᱛᱟᱭᱟ᱾ ᱱᱚᱝᱠᱟᱱᱟᱜ ᱟᱲᱟᱝ, ᱱᱚᱝᱠᱟᱱᱟᱜ ᱨᱚᱲ, ᱱᱚᱝᱠᱟᱱᱟᱜ ᱫᱚᱢ ᱫᱟᱲᱮ ᱢᱮᱱᱟᱜ ᱟᱠᱟᱫ ᱛᱟᱭᱟ ᱮᱥ ᱴᱤ ᱦᱮᱨᱮᱞ ᱜᱚᱢᱠᱮ ᱛᱟᱹᱠᱤᱱᱟᱜ᱾ ᱛᱚᱵᱮ ᱛᱮᱦᱮᱧ ᱩᱱᱤ ᱮᱥ ᱴᱤ ᱦᱮᱨᱮᱞ ᱟᱡᱟᱜ ᱫᱚᱢ ᱫᱟᱲᱮ ᱟᱫ ᱩᱛᱟᱹᱨ ᱟᱠᱟᱫᱼᱟᱭ, ᱢᱮᱱᱫᱚᱭ ᱱᱟᱨᱵᱷᱟᱥ ᱩᱛᱟᱹᱨ ᱟᱠᱟᱱᱟ᱾ ᱟᱡᱟᱜ ᱚᱱᱛᱚᱨ ᱨᱮ ᱚᱠᱟ ᱞᱮᱠᱟᱱ ᱛᱮᱨᱟᱝ ᱥᱟᱨ ᱵᱟᱡᱟᱣ ᱟᱠᱟᱱ ᱛᱮ ᱱᱚᱝᱠᱟ ᱫᱚᱭ ᱜᱷᱟᱹᱞ ᱟᱠᱟᱱᱟ, ᱤᱧ ᱠᱷᱚᱱ ᱵᱟᱹᱲᱛᱤ ᱵᱟᱲᱟᱭ ᱢᱟ ᱟᱯᱮ ᱜᱮᱯᱮ ᱵᱟᱲᱟᱭ ᱟᱠᱟᱫ ᱛᱟᱵᱚᱱᱟ᱾ ᱛᱚᱵᱮ ᱚᱱᱟ ᱠᱚ ᱤᱫᱤ ᱠᱟᱛᱮ ᱟᱹᱰᱤ ᱞᱮᱠᱟᱱ ᱠᱟᱛᱷᱟ ᱯᱮ ᱨᱚᱲ ᱡᱚᱝ ᱠᱟᱱ ᱛᱟᱵᱚᱱᱟ᱾ ᱟᱫᱚ ᱤᱧ ᱦᱚᱧ ᱚᱱᱩᱵᱷᱚᱵᱤ ᱠᱮᱜᱼᱟ, ᱦᱟᱯᱮ ᱮᱥ ᱴᱤ ᱦᱮᱨᱮᱞ ᱜᱚᱢᱠᱮ ᱛᱟᱹᱠᱤᱱ ᱤᱫᱤ ᱠᱟᱛᱮ ᱤᱧ ᱦᱚᱸ ᱵᱟᱨ ᱠᱟᱛᱷᱟᱧ ᱨᱚᱲ ᱛᱟᱵᱚᱱᱟ᱾ ᱛᱚᱵᱮ ᱡᱟᱦᱟᱸᱭ ᱮᱥᱴᱤ ᱦᱮᱨᱮᱞ ᱟᱹᱰᱤ ᱦᱚᱲ ᱠᱚ ᱠᱩᱥᱤᱭᱟᱭ ᱛᱟᱦᱮᱸᱫ, ᱡᱟᱦᱟᱸᱭ ᱮᱥᱴᱤ ᱦᱮᱨᱮᱞ ᱟᱹᱰᱤ ᱦᱚᱲᱟᱜ ᱥᱟᱨᱦᱟᱣ ᱥᱟᱯᱚᱴᱮ ᱧᱟᱢ ᱞᱮᱫ ᱛᱟᱦᱮᱸᱫ, ᱩᱱᱤ ᱪᱮᱫ ᱩᱱᱟᱹᱜ ᱞᱚᱜᱚᱱᱮ ᱱᱟᱨᱵᱷᱟᱥ ᱫᱟᱲᱮᱭᱟᱜᱼᱟ? ᱩᱱᱤ ᱪᱮᱫ ᱩᱱᱟᱹᱜ ᱞᱚᱜᱚᱱᱮ ᱜᱷᱟᱹᱞ ᱜᱚᱫᱚᱜᱼᱟ? ᱩᱱᱤ ᱪᱮᱫ ᱩᱱᱟᱹᱜ ᱞᱚᱜᱚᱱ ᱵᱷᱤᱰᱤᱭᱳ ᱵᱮᱱᱟᱣᱮ ᱵᱟᱹᱜᱤ ᱜᱚᱫᱟ? ᱛᱚᱵᱮ ᱛᱮᱦᱮᱧ ᱟᱹᱠᱤᱱᱟᱜ ᱪᱮᱦᱨᱟ ᱨᱮ ᱟᱞᱟᱜᱽ ᱨᱩᱯ ᱨᱚᱝ, ᱟᱹᱠᱤᱱᱟᱜ ᱢᱩᱴᱷᱟᱹᱱ ᱨᱮ ᱟᱞᱟᱜᱽ ᱨᱩᱯ ᱨᱚᱝ᱾ ᱛᱚᱵᱮ ᱛᱮᱦᱮᱧ ᱫᱚ ᱥᱟᱹᱨᱤᱜᱮ ᱩᱱᱠᱤᱱ ᱫᱚ ᱟᱹᱰᱤ ᱛᱮᱫ ᱠᱤᱱ ᱱᱟᱨᱵᱷᱟᱥ ᱩᱛᱟᱹᱨ ᱟᱠᱟᱱᱟ᱾ ᱟᱹᱰᱤ ᱦᱚᱲᱟᱜ ᱠᱟᱛᱷᱟ ᱟᱹᱰᱤ ᱞᱮᱠᱟ ᱩᱭᱦᱟᱹᱨᱮᱜᱼᱟ ᱠᱚ, ᱴᱷᱤᱠ ᱨᱚᱲᱮᱜᱼᱟ ᱠᱚ, ᱚᱱᱮ ᱚᱱᱠᱟ᱾ ᱛᱚᱵᱮ ᱮᱥᱴᱤ ᱦᱮᱨᱮᱞ ᱤᱫᱤ ᱠᱟᱛᱮ ᱟᱯᱮᱭᱟᱜ ᱪᱮᱫ ᱩᱭᱦᱟᱹᱨ ᱢᱮᱱᱟᱜ ᱛᱟᱵᱚᱱᱟ? ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱮᱥᱴᱤ ᱦᱮᱨᱮᱞ ᱛᱟᱭᱚᱢ ᱨᱮ, ᱮᱥᱴᱤ ᱦᱮᱨᱮᱞ ᱯᱤᱪᱷᱟᱹ ᱨᱮ ᱡᱟᱦᱟᱸ ᱛᱤᱱᱟᱹᱜ ᱦᱚᱲ ᱠᱚ ᱞᱟᱜᱟᱣ ᱟᱠᱟᱱ ᱫᱚ, ᱩᱱᱠᱩ ᱛᱤᱱᱟᱹᱜ ᱠᱚ ᱥᱟᱹᱦᱤᱭᱟ, ᱛᱤᱱᱟᱹᱜ ᱠᱚ ᱵᱷᱟᱹᱜᱤᱭᱟ, ᱛᱤᱱᱟᱹᱜ ᱠᱚ ᱱᱟᱯᱟᱭᱟ, ᱟᱨ ᱡᱟᱦᱟᱸ ᱛᱤᱱᱟᱹᱜ ᱞᱮᱠᱟᱱᱟᱜ ᱠᱟᱹᱢᱤ ᱮᱥᱴᱤ ᱦᱮᱨᱮᱞᱟᱜ ᱯᱟᱹᱪᱷᱞᱟᱹ ᱨᱮ ᱪᱟᱞᱟᱜ ᱠᱟᱱᱟ, ᱡᱟᱦᱟᱸ ᱫᱚ ᱮᱯᱷᱟᱭᱟᱨ ᱨᱮᱱᱟᱜ, ᱠᱮᱥ ᱨᱮᱱᱟᱜ, ᱫᱷᱚᱢᱠᱟᱣ ᱨᱮᱱᱟᱜ, ᱫᱷᱚᱢᱠᱤ ᱨᱮᱱᱟᱜ ᱠᱟᱛᱷᱟ ᱟᱸᱡᱚᱢᱚᱜ ᱠᱟᱱ ᱫᱚ, ᱚᱱᱟ ᱛᱤᱱᱟᱹᱜ ᱥᱟᱹᱦᱤᱭᱟ, ᱚᱱᱟ ᱛᱤᱱᱟᱹᱜ ᱴᱷᱤᱠᱟ, ᱟᱯᱮ ᱜᱮ ᱞᱟᱹᱭ ᱛᱟᱵᱚᱱ ᱯᱮ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱮᱥᱴᱤ ᱦᱮᱨᱮᱞ ᱜᱚᱢᱠᱮ ᱛᱟᱹᱠᱤᱱ ᱡᱟᱦᱟᱸᱭ ᱡᱟᱦᱟᱸᱭ ᱠᱤᱱ ᱨᱳᱥᱴ ᱟᱠᱟᱫ ᱠᱚᱫᱚ, ᱩᱱᱠᱩ ᱠᱚᱣᱟᱜ ᱦᱚᱸ ᱟᱹᱰᱤ ᱞᱮᱠᱟᱱᱟᱜ ᱵᱟᱹᱲᱤᱡ ᱢᱮᱱᱟᱜᱼᱟ᱾ ᱟᱨ ᱵᱟᱹᱲᱤᱡ ᱧᱮᱞ ᱠᱟᱛᱮ ᱜᱮ ᱨᱳᱥᱴᱟᱨ ᱠᱚᱫᱚ ᱨᱳᱥᱴᱤᱝ ᱞᱟᱹᱜᱤᱫ ᱠᱚ ᱪᱷᱩᱴᱟᱹᱣ ᱟᱠᱟᱱ ᱛᱟᱵᱚᱱᱟ᱾ ᱛᱚᱵᱮ ᱵᱟᱹᱲᱤᱡ ᱥᱩᱫᱷᱟᱹᱨᱚᱜ ᱢᱮ᱾ ᱛᱚᱵᱮ ᱱᱚᱣᱟ ᱫᱚ ᱵᱟᱹᱧ ᱢᱮᱱᱮᱫ ᱛᱟᱵᱚᱱᱟ, ᱢᱤᱫ ᱦᱚᱲᱮ ᱵᱟᱹᱲᱤᱡ ᱟᱠᱟᱫᱼᱟ ᱟᱨ ᱩᱱᱤ ᱵᱟᱹᱲᱤᱡ ᱥᱩᱫᱷᱟᱹᱨ ᱞᱟᱹᱜᱤᱫ ᱵᱮᱰ ᱞᱮᱝᱜᱩᱭᱮᱡᱽ ᱛᱮ, ᱵᱟᱹᱲᱤᱡ ᱵᱟᱛᱚᱲ ᱵᱷᱟᱥᱟ ᱛᱮ ᱟᱢᱮᱢ ᱵᱩᱡᱷᱟᱹᱣᱮᱭᱟ, ᱱᱚᱣᱟ ᱠᱟᱛᱷᱟ ᱫᱚ ᱵᱟᱹᱧ ᱢᱮᱱᱮᱫᱼᱟ᱾ ᱛᱚᱵᱮ ᱠᱟᱛᱷᱟ ᱨᱟᱠᱟᱵ ᱠᱟᱱᱟ ᱵᱮᱰ ᱞᱮᱝᱜᱩᱭᱮᱡᱽ, ᱰᱚᱵᱚᱞ ᱢᱤᱱᱤᱝ ᱠᱟᱛᱷᱟ᱾ ᱛᱚᱵᱮ ᱨᱳᱥᱴᱤᱝ ᱥᱩᱢᱩᱝ ᱨᱮᱫᱚ ᱱᱟᱦᱟᱜ ᱵᱟᱹᱱᱩᱜ ᱟᱠᱟᱫᱼᱟ, ᱨᱳᱥᱴᱟᱨ ᱠᱚᱣᱟᱜ ᱢᱚᱪᱟᱨᱮ ᱥᱩᱢᱩᱝ ᱫᱚ ᱱᱟᱦᱟᱜ ᱵᱟᱹᱱᱩᱜ ᱟᱠᱟᱫᱼᱟ᱾ ᱵᱟᱯᱞᱟ ᱨᱮ, ᱪᱷᱩᱛ ᱨᱮ, ᱪᱷᱟᱹᱴᱭᱟᱹᱨ ᱨᱮ, ᱟᱨ ᱵᱟᱝᱠᱷᱟᱱ ᱱᱚᱝᱠᱟᱱᱟᱜ ᱟᱹᱛᱩ ᱨᱮ ᱡᱟᱦᱟᱸ ᱯᱟᱛᱟ ᱯᱨᱳᱜᱨᱟᱢ ᱨᱮ ᱥᱮᱨᱮᱧ ᱠᱚᱵᱚ ᱪᱟᱹᱞᱩ ᱠᱟᱜ ᱠᱟᱱᱟ, ᱚᱱᱠᱟᱱᱟᱜ ᱠᱚᱨᱮ ᱦᱚᱸ ᱥᱟᱹᱨᱤᱜᱮ ᱰᱚᱵᱚᱞ ᱢᱤᱱᱤᱝ ᱥᱮᱨᱮᱧ ᱟᱲᱟᱝ ᱢᱮᱱᱟᱜᱼᱟ᱾ ᱛᱚᱵᱮ ᱱᱚᱣᱟ ᱠᱚᱫᱚ ᱮᱠᱪᱩᱭᱮᱞᱤ ᱵᱟᱭ ᱴᱷᱤᱠᱚᱜ ᱛᱟᱵᱚᱱᱟ᱾ ᱛᱚᱵᱮ ᱡᱟᱦᱟᱸᱭ ᱡᱟᱦᱟᱸᱭ ᱠᱚ ᱱᱚᱝᱠᱟᱱᱟᱜ ᱠᱟᱛᱷᱟ ᱠᱚ ᱨᱚᱲ ᱠᱟᱱ ᱛᱟᱵᱚᱱᱟ, ᱵᱮᱰ ᱞᱮᱝᱜᱩᱭᱮᱡᱽ, ᱰᱚᱵᱚᱞ ᱢᱤᱱᱤᱝ, ᱩᱱᱠᱩ ᱞᱟᱹᱜᱤᱫ ᱫᱚ ᱴᱷᱤᱠᱚᱜ ᱠᱟᱱ ᱜᱮᱭᱟ᱾ ᱡᱩᱫᱤ ᱚᱱᱟ ᱠᱟᱛᱷᱟ ᱠᱚᱜᱮ ᱦᱟᱹᱨ ᱦᱟᱞᱟᱝ ᱥᱟᱵ ᱨᱟᱠᱟᱵ ᱠᱟᱛᱮ ᱢᱤᱫᱴᱷᱮᱱ ᱰᱷᱤᱯᱩ ᱡᱟᱣᱨᱟ ᱠᱟᱛᱮ ᱟᱠᱚᱣᱟᱜ ᱨᱟᱪᱟᱨᱮ ᱡᱩᱫᱤ ᱵᱚ ᱠᱚᱴᱟᱭᱟ, ᱩᱱ ᱡᱚᱦᱚᱜ ᱫᱚ ᱟᱠᱚ ᱦᱚᱸ ᱵᱮᱥ ᱫᱚ ᱵᱟᱠᱚ ᱵᱩᱡᱷᱟᱹᱣᱟ᱾ ᱤᱧᱟᱹᱜ ᱢᱮᱱ ᱫᱚ ᱱᱚᱣᱟ ᱜᱮ, ᱮᱥᱴᱤ ᱦᱮᱨᱮᱞ ᱥᱩᱢᱩᱝ ᱫᱚ ᱵᱟᱝᱟ, ᱟᱹᱰᱤ ᱟᱭᱢᱟ ᱱᱚᱝᱠᱟ ᱜᱮ ᱢᱮᱱᱟᱜ ᱟᱠᱟᱫ ᱠᱚ ᱛᱟᱵᱚᱱᱟ, ᱪᱮ ᱢᱮᱱᱟᱜ ᱟᱠᱟᱫ ᱵᱚᱱᱟ, ᱡᱟᱦᱟᱸ ᱢᱚᱪᱟᱛᱮ ᱦᱤᱡᱩᱜ ᱠᱟᱱᱟ ᱚᱱᱠᱟᱱᱟᱜ ᱠᱟᱛᱷᱟ ᱦᱚᱸᱵᱚ ᱵᱚᱠᱟᱵ ᱠᱟᱱᱟ, ᱚᱱᱠᱟᱱᱟᱜ ᱠᱟᱛᱷᱟ ᱦᱚᱸᱵᱚ ᱨᱚᱲ ᱠᱟᱜ ᱠᱟᱱᱟ᱾ ᱟᱨ ᱡᱟᱦᱟᱸ ᱟᱵᱚ ᱵᱚ ᱵᱚᱠᱟᱵ ᱠᱟᱱ ᱫᱚ, ᱡᱟᱦᱟᱸ ᱟᱵᱚ ᱵᱚ ᱨᱚᱲ ᱠᱟᱜ ᱠᱟᱱ ᱫᱚ, ᱚᱱᱟ ᱠᱟᱛᱷᱟ ᱠᱚᱫᱚ ᱟᱵᱚ ᱚᱲᱟᱜ ᱨᱮ ᱯᱚᱨᱤᱵᱟᱨ ᱥᱟᱞᱟᱜ ᱟᱸᱡᱚᱢ ᱫᱚ ᱵᱟᱭ ᱵᱷᱟᱹᱜᱤᱜ ᱛᱟᱵᱚᱱᱟ᱾ ᱛᱚᱵᱮ ᱱᱚᱜᱼᱚᱭ ᱡᱮ ᱟᱵᱚ ᱰᱚᱵᱚᱞ ᱢᱤᱱᱤᱝ ᱥᱮᱨᱮᱧ, ᱟᱛᱚᱲ ᱵᱟᱛᱚᱲ ᱵᱟᱹᱲᱤᱡ ᱵᱮᱰ ᱞᱮᱝᱜᱩᱭᱮᱡᱽ ᱡᱟᱦᱟᱸ ᱵᱚ ᱨᱚᱲ ᱠᱟᱱ ᱫᱚ, ᱛᱚᱵᱮ ᱦᱚᱲ ᱞᱟᱹᱜᱤᱫ ᱢᱟᱵᱚ ᱨᱚᱲ ᱠᱟᱜ ᱠᱟᱱ ᱜᱮᱭᱟ᱾ ᱛᱚᱵᱮ ᱟᱵᱚ ᱚᱲᱟᱜ ᱨᱮ ᱡᱩᱫᱤ ᱱᱚᱝᱠᱟ ᱠᱚ ᱢᱮᱱ ᱩᱛᱟᱹᱨ ᱟᱵᱚᱱᱟ, ᱟᱵᱚ ᱪᱮᱫ ᱞᱮᱠᱟ ᱵᱚ ᱵᱩᱡᱷᱟᱹᱣᱟ? ᱛᱚᱵᱮ ᱮᱥᱴᱤ ᱦᱮᱨᱮᱞ ᱵᱟᱹᱵᱩ ᱪᱮ ᱜᱚᱢᱠᱮ ᱥᱩᱢᱩᱝ ᱫᱚ ᱵᱟᱝᱟ, ᱟᱵᱚ ᱥᱟᱱᱟᱢ ᱦᱚᱲ ᱜᱮ ᱱᱚᱣᱟ ᱨᱮ ᱫᱟᱹᱭ ᱢᱮᱱᱟᱜ ᱟᱠᱟᱫ ᱵᱚᱱᱟ, ᱫᱩᱥᱤᱫᱟᱨ ᱢᱮᱱᱟᱜ ᱟᱠᱟᱫ ᱵᱚᱱᱟ᱾ ᱟᱨ ᱵᱟᱹᱲᱤᱡᱟᱜ ᱥᱟᱜᱮᱱ ᱞᱟᱹᱜᱤᱫ ᱛᱮ ᱥᱟᱜᱟᱞ ᱥᱟᱜᱟᱞ ᱵᱷᱤᱣᱟᱨᱥ ᱠᱚᱜᱮ ᱱᱚᱣᱟ ᱫᱚᱠᱚ ᱦᱟᱨᱟ ᱨᱟᱠᱟᱵᱮᱫ ᱛᱟᱵᱚᱱᱟ᱾ ᱡᱟᱦᱟᱸ ᱵᱟᱹᱲᱤᱡᱼᱟ, ᱡᱟᱦᱟᱸ ᱵᱟᱛᱚᱲᱟ, ᱡᱟᱦᱟᱸ ᱠᱷᱟᱨᱟᱯᱟ, ᱚᱱᱠᱟᱱᱟᱜ ᱜᱮᱵᱚ ᱦᱟᱨᱟ ᱨᱟᱠᱟᱵᱮᱜᱼᱟ᱾ ᱟᱨ ᱡᱟᱦᱟᱸ ᱵᱮᱥᱟ, ᱚᱱᱟ ᱠᱚᱫᱚ ᱵᱚ ᱤᱜᱱᱳᱨ ᱜᱤᱰᱤ ᱠᱟᱜ ᱠᱟᱱᱟ᱾ ᱟᱨ ᱡᱟᱦᱟᱸᱭ ᱡᱟᱦᱟᱸᱭ ᱠᱚ ᱮᱥᱴᱤ ᱦᱮᱨᱮᱞ ᱵᱟᱹᱵᱩ ᱛᱟᱹᱠᱤᱱ ᱠᱤᱱ ᱨᱳᱥᱴ ᱟᱠᱟᱫ ᱠᱚᱣᱟ, ᱩᱱᱠᱩᱣᱟᱜ ᱦᱚᱸ ᱟᱹᱰᱤᱜᱟᱱ ᱵᱟᱹᱲᱤᱡ ᱢᱮᱱᱟᱜ ᱟᱠᱟᱫ ᱜᱮᱭᱟ᱾ ᱛᱚᱵᱮ ᱩᱱᱠᱩᱣᱟᱜ ᱵᱟᱹᱲᱤᱡ ᱵᱟᱝ ᱥᱩᱫᱷᱟᱹᱨ ᱠᱟᱛᱮ ᱮᱥᱴᱤ ᱦᱮᱨᱮᱞ ᱵᱟᱹᱵᱩ ᱪᱮ ᱜᱚᱢᱠᱮ ᱮᱠᱞᱟ ᱵᱚ ᱴᱟᱨᱜᱮᱴ ᱮᱭᱟ, ᱱᱚᱝᱠᱟ ᱛᱮᱫᱚ ᱵᱟᱭ ᱜᱟᱱᱚᱜ ᱛᱟᱵᱚᱱᱟ᱾ ᱡᱟᱦᱟᱸᱭ ᱡᱟᱦᱟᱸᱭ ᱠᱚ ST ᱦᱮᱨᱮᱞ ᱜᱚᱢᱠᱮ ᱪᱮ ᱵᱟᱹᱵᱩᱭ ᱨᱳᱥᱴ ᱟᱠᱟᱫ ᱠᱚᱫᱚ, ᱩᱱᱠᱩ ᱠᱚᱦᱚᱸ ᱥᱤᱫᱷᱟᱹ ᱫᱚᱨᱠᱟᱨ ᱠᱟᱱ ᱛᱟᱵᱚᱱᱟ᱾ ᱪᱮ ᱢᱤᱫ ᱦᱚᱲᱮ ᱵᱟᱹᱲᱤᱡ ᱟᱠᱟᱫᱼᱟ, ᱵᱟᱹᱲᱤᱡ ᱥᱩᱫᱷᱟᱹ ᱞᱟᱹᱜᱤᱫ ᱡᱟᱦᱟᱸ ᱠᱟᱛᱷᱟᱭ ᱨᱚᱲ ᱟᱠᱟᱫᱼᱟ, ᱡᱟᱦᱟᱸᱭ ᱨᱚᱲ ᱠᱮᱫ ᱫᱚ ᱩᱱᱤᱭᱟᱜ ᱢᱚᱪᱟ ᱜᱮᱵᱚ ᱵᱮᱫᱟ, ᱟᱨ ᱡᱟᱦᱟᱸᱭ ᱠᱟᱹᱢᱤ ᱠᱟᱱ ᱫᱚ ᱩᱱᱤ ᱫᱚᱵᱚ ᱟᱲᱟᱜ ᱜᱤᱰᱤ ᱠᱟᱭᱟ᱾ ᱱᱚᱝᱠᱟ ᱫᱚ ᱩᱪᱤᱛ ᱵᱟᱝ ᱠᱟᱱᱟ ᱢᱮᱱᱛᱮ ᱤᱧᱤᱧ ᱢᱮᱱᱮᱫ ᱛᱟᱵᱚᱱᱟ᱾ ᱱᱚᱣᱟ ᱫᱚ ᱤᱧᱟᱹᱜ ᱵᱤᱪᱟᱹᱨ ᱠᱟᱱ ᱛᱟᱵᱚᱱᱟ᱾ ᱡᱟᱦᱟᱸᱭ ᱵᱟᱹᱲᱤᱡᱮᱜᱼᱟᱭ, ᱡᱟᱦᱟᱸᱭ ᱠᱟᱹᱭᱮᱜᱼᱟᱭ, ᱜᱩᱱᱦᱟᱹᱭᱮᱜᱼᱟᱭ, ᱩᱱᱤ ᱦᱚᱸᱭ ᱴᱷᱤᱠᱟᱹᱭ ᱢᱟ ᱥᱟᱹᱨᱤᱜᱮ ᱤᱧᱤᱧ ᱵᱟᱹᱲᱤᱡᱮᱫ ᱜᱮᱭᱟ, ᱚᱱᱟ ᱢᱮᱱᱛᱮ ᱢᱤᱛᱟᱹᱧ ᱠᱟᱱᱟᱭ᱾ ᱛᱚᱵᱮ ᱡᱟᱦᱟᱸᱭ ᱨᱚᱨᱚᱲ ᱠᱟᱱᱟᱭ, ᱩᱱᱤ ᱫᱚ ᱢᱚᱪᱟ ᱵᱚᱱ ᱵᱮᱫᱮ ᱠᱟᱱᱟ, ᱟᱨ ᱡᱟᱦᱟᱸᱭ ᱠᱟᱹᱭᱮᱜᱼᱟᱭ, ᱡᱟᱦᱟᱸᱭ ᱜᱩᱱᱦᱟᱹᱭᱮᱜᱼᱟᱭ, ᱩᱱᱤ ᱫᱚᱵᱚ ᱟᱲᱟᱜ ᱜᱤᱰᱤ ᱠᱟᱭ ᱠᱟᱱᱟ᱾ ᱛᱚᱵᱮ ᱱᱚᱝᱠᱟ ᱦᱩᱭᱩᱜ ᱞᱟᱹᱠᱛᱤ ᱵᱟᱝ ᱠᱟᱱᱟ᱾ ᱛᱤᱱᱟᱹᱜ ᱜᱟᱱ ᱱᱚᱝᱠᱟ ST ᱦᱮᱨᱮᱞ ᱵᱟᱹᱵᱩ ᱛᱟᱹᱠᱤᱱ ᱠᱤᱱ ᱢᱮᱱᱥᱚᱱ ᱟᱠᱟᱫ ᱠᱚ, ᱪᱮᱠᱤᱱ ᱨᱳᱥᱴ ᱟᱠᱟᱫ ᱠᱚᱣᱟ, ᱩᱱᱠᱩ ᱠᱚᱣᱟᱜ ᱵᱷᱤᱰᱤᱭᱳ ᱠᱚᱦᱚᱸ ᱧᱮᱞ ᱵᱟᱲᱟ ᱦᱩᱭᱩᱜ ᱠᱟᱱ ᱜᱮᱭᱟ᱾ ᱩᱱᱠᱩ ᱱᱚᱝᱠᱟ ᱠᱚ ᱠᱟᱹᱢᱤ ᱠᱟᱱ ᱫᱚ, ᱦᱚᱲ ᱠᱚᱣᱟᱜ ᱢᱟᱱᱟ ᱵᱩᱡᱷᱟᱹᱣ ᱠᱟᱛᱷᱟ ᱵᱟᱠᱚ ᱟᱸᱡᱚᱢᱮᱜᱼᱟ, ᱵᱚᱨᱚᱝ ᱵᱚᱠᱚᱨ ᱵᱚᱠᱚᱨ ᱟᱠᱚᱣᱟᱜ ᱠᱟᱛᱷᱟ ᱜᱮ ᱟᱨᱦᱚᱸ ᱠᱚ ᱪᱮᱛᱟᱱ ᱨᱟᱠᱟᱵᱮᱜᱼᱟ᱾ ᱜᱮᱭᱟᱱ ᱠᱚ ᱮᱢᱚᱜ ᱠᱟᱱᱟ, ᱦᱮᱸ, ᱵᱟᱯᱮ ᱠᱩᱥᱤᱭᱟᱜ ᱠᱟᱱᱟ, ᱦᱟᱱᱠᱟ ᱱᱟᱝᱠᱟ ᱫᱩᱱᱤᱭᱟᱹ ᱵᱷᱳᱨ ᱨᱮᱱᱟᱜ ᱠᱟᱛᱷᱟ ᱠᱚ ᱨᱚᱲ ᱠᱟᱱᱟ᱾ ᱛᱚᱵᱮ ᱩᱱᱠᱩ ᱞᱟᱹᱜᱤᱫ ᱪᱮᱫ ᱵᱚ ᱢᱮᱱᱟ? ᱛᱚᱵᱮ ᱩᱱᱠᱩ ᱠᱚᱦᱚᱸ ᱥᱟᱨᱦᱟᱣ ᱞᱟᱹᱜᱤᱫ ᱟᱵᱚ ᱜᱮ ᱢᱮᱱᱟᱜ ᱟᱠᱟᱫ ᱵᱚᱱᱟ᱾ ᱟᱹᱰᱤ ᱱᱟᱯᱟᱭ ᱜᱚᱢᱠᱮ, ᱟᱹᱰᱤ ᱱᱟᱯᱟᱭ ᱵᱤᱴᱤ, ᱟᱹᱰᱤ ᱪᱮᱦᱨᱟ ᱦᱚᱨᱚᱜ ᱵᱟᱸᱫᱮ, ᱢᱟ ᱪᱷᱩᱴᱟᱹᱣ ᱠᱚᱜ ᱢᱮ, ᱥᱟᱨᱦᱟᱣ ᱥᱟᱯᱳᱨᱴ ᱨᱮ, ᱜᱚᱲᱚ ᱨᱮ ᱢᱮᱱᱟᱜ ᱟᱠᱟᱫ ᱞᱮᱭᱟ᱾ ᱟᱹᱰᱤ ᱢᱟᱨᱟᱝ ᱯᱷᱮᱱ ᱠᱟᱱ ᱛᱟᱢᱟᱹᱧ, ᱟᱹᱰᱤ ᱢᱟᱨᱟᱝ ᱯᱷᱚᱞᱳᱣᱟᱨᱥ ᱠᱟᱱ ᱛᱟᱢᱟᱹᱧ, ᱱᱚᱣᱟ ᱠᱚᱵᱚ ᱢᱮᱱᱮᱜᱼᱟ᱾ ᱛᱚᱵᱮ ᱵᱟᱹᱲᱤᱡ ᱯᱨᱚᱛᱤ ᱵᱤᱨᱳᱫᱷ ᱨᱮ ᱵᱟᱹᱱᱩᱜ ᱟᱠᱟᱫ ᱵᱚᱱᱟ᱾ ᱟᱨ ᱛᱮᱦᱮᱧ ST ᱦᱮᱨᱮᱞ ᱵᱟᱹᱵᱩ, ST ᱦᱮᱨᱮᱞ ᱜᱚᱢᱠᱮ ᱛᱤᱱᱟᱹᱜ ᱜᱟᱱ ᱩᱲᱤᱡ ᱠᱟᱛᱷᱟ ᱠᱤᱱ ᱢᱮᱱ ᱨᱟᱠᱟᱵ ᱠᱮᱫ ᱠᱷᱟᱱ, ᱚᱱᱟ ᱨᱮᱫᱚ ᱵᱚ ᱡᱚᱞᱟᱣ ᱜᱚᱫ ᱮᱱᱟ᱾ ᱟᱨ ᱱᱚᱜᱼᱚᱭ ᱰᱚᱵᱚᱞ ᱢᱤᱱᱤᱝ ᱥᱮᱨᱮᱧ ᱠᱚ, ᱚᱠᱟ ᱵᱟᱯᱞᱟ ᱨᱮ, ᱚᱠᱟ ᱥᱯᱳᱨᱴ ᱨᱮ, ᱚᱠᱟ ᱯᱟᱛᱟ ᱯᱨᱳᱜᱨᱟᱢ ᱟᱹᱛᱩ ᱨᱮ ᱪᱟᱹᱞᱩ ᱠᱚᱜ ᱠᱟᱱᱟ, ᱱᱚᱣᱟ ᱨᱮᱫᱚ ᱫᱷᱮᱭᱟᱱ ᱵᱟᱹᱱᱩᱜ ᱟᱠᱟᱫ ᱛᱟᱵᱚᱱᱟ᱾ ᱟᱨ ᱵᱚ ᱢᱮᱱᱮᱜᱼᱟ, ᱱᱚᱣᱟ ᱥᱟᱱᱛᱟᱲ ᱠᱚᱣᱟᱜ ᱤᱱᱰᱟᱥᱴᱨᱤ ᱫᱚ ᱟᱹᱰᱤ ᱟᱵᱚᱣᱟᱜ ᱥᱚᱱᱟ ᱨᱮᱱᱟᱜ ᱟᱹᱨᱥᱤ ᱠᱟᱱ ᱛᱟᱵᱚᱱᱟ᱾ ᱦᱟᱯᱮᱱ ᱫᱤᱱ ᱨᱮ ᱟᱹᱰᱤ ᱢᱟᱲᱟᱝ ᱥᱮᱫ ᱮ ᱤᱫᱤ ᱵᱚᱱᱟ, ᱱᱚᱣᱟ ᱵᱚᱱ ᱩᱭᱦᱟᱹᱨᱮᱜᱼᱟ᱾ ᱛᱚᱵᱮ ᱱᱚᱣᱟ ᱨᱮ ᱡᱚᱛᱚ ᱜᱮ ᱫᱩᱥᱤᱫᱟᱨ ᱢᱮᱱᱟᱜ ᱟᱠᱟᱫ ᱵᱚᱱᱟ᱾ ᱡᱟᱦᱟᱸᱭ ᱥᱮᱨᱮᱧ ᱮ ᱚᱞᱮᱜᱼᱟ, ᱩᱱᱤ ᱦᱚᱸ ᱢᱟᱨᱟᱝ ᱫᱳᱥᱤ ᱠᱟᱱᱟᱭ᱾ ᱡᱟᱦᱟᱸᱭ ᱥᱮᱨᱮᱧ ᱠᱟᱱᱟᱭ, ᱩᱱᱤ ᱦᱚᱸ ᱢᱟᱨᱟᱝ ᱫᱳᱥᱤ ᱠᱟᱱᱟᱭ᱾ ᱟᱨ ᱡᱟᱦᱟᱸ ᱚᱱᱟ ᱵᱟᱹᱲᱤᱡ ᱥᱮᱨᱮᱧ ᱨᱮ ᱞᱩᱦᱩᱠᱮᱜᱼᱟᱭ, ᱮᱱᱮᱡᱮᱜᱼᱟᱭ, ᱩᱱᱤ ᱦᱚᱸ ᱢᱟᱨᱟᱝ ᱫᱳᱥᱤ ᱠᱟᱱᱟᱭ᱾ ᱥᱟᱶᱛᱮ ᱡᱟᱦᱟᱸᱭ ᱪᱟᱹᱞᱩᱭᱮᱜᱼᱟᱭ, ᱩᱱᱤ ᱦᱚᱸ ᱢᱟᱨᱟᱝ ᱫᱳᱥᱤ ᱠᱟᱱᱟᱭ᱾ ᱛᱚᱵᱮ ᱫᱳᱥᱤ ᱫᱚ ᱡᱚᱛᱚ ᱦᱚᱲ ᱜᱮᱵᱚᱱ ᱯᱮᱨᱮᱡ ᱟᱠᱟᱱᱟ, ᱮᱥᱴᱤ ᱦᱮᱨᱟᱞ ᱥᱩᱢᱩᱝ ᱫᱚ ᱵᱟᱝᱟ᱾ ᱢᱟ ᱱᱟᱦᱟᱜ ᱟᱛᱮᱱ ᱛᱟᱵᱚᱱ ᱯᱮ, ᱢᱟ ᱱᱟᱦᱟᱜ ᱟᱸᱡᱚᱢ ᱛᱟᱵᱚᱱ ᱯᱮ᱾ ᱵᱟᱯᱞᱟ ᱠᱚᱨᱮ, ᱚᱠᱟ ᱥᱯᱳᱨᱴ ᱯᱟᱛᱟ ᱯᱨᱳᱜᱨᱟᱢ ᱠᱚᱨᱮ, ᱟᱨ ᱵᱟᱝᱠᱷᱟᱱ ᱟᱹᱛᱩ ᱨᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱡᱟᱦᱟᱱᱟᱜ ᱯᱨᱳᱜᱨᱟᱢ ᱦᱩᱭᱩᱜ ᱠᱟᱱᱟ, ᱡᱟᱦᱟᱸ ᱫᱚᱵᱚ ᱪᱟᱹᱞᱩ ᱠᱟᱜ ᱠᱟᱱᱟ ᱨᱟᱹᱣ ᱨᱟᱹᱣ, ᱚᱱᱟ ᱨᱮᱦᱚᱸ ᱰᱚᱵᱚᱞ ᱢᱤᱱᱤᱝ ᱥᱮᱨᱮᱧ ᱛᱟᱦᱮᱱ ᱠᱟᱱᱟ᱾ ᱡᱟᱦᱟᱸ ᱫᱚ ᱵᱟᱝ ᱜᱟᱯᱟᱱ ᱦᱚᱲ ᱡᱩᱫᱤ ᱚᱱᱟ ᱥᱮᱨᱮᱧ ᱟᱸᱡᱚᱢ ᱠᱟᱛᱮᱢ ᱠᱚᱯᱚᱭᱚᱜ ᱢᱤᱫᱚᱜᱼᱟ, ᱮᱱᱠᱷᱟᱱ ᱫᱟᱞ ᱢᱤᱫᱚᱜ ᱞᱮᱠᱟᱢ ᱵᱩᱡᱷᱟᱹᱣᱟ᱾ ᱛᱚᱵᱮ ᱱᱚᱣᱟ ᱠᱚᱨᱮ ᱦᱚᱸ ᱫᱷᱮᱭᱟᱱ ᱮᱢᱚᱜ ᱫᱚᱨᱠᱟᱨ ᱠᱟᱱᱟ᱾ ᱛᱚᱵᱮ ᱱᱤᱛ ᱱᱚᱣᱟ ᱥᱚᱢᱚᱭ ᱨᱮ ᱥᱟᱱᱛᱟᱲ ᱤᱱᱰᱟᱥᱴᱨᱤ ᱚᱠᱟ ᱰᱟᱦᱟᱨ ᱛᱮ ᱪᱟᱞᱟᱜ ᱠᱟᱱᱟ, ᱵᱮᱥ ᱴᱷᱤᱠ ᱵᱚ ᱴᱷᱤᱠᱟᱹ ᱫᱟᱲᱮᱭᱟᱜ ᱠᱟᱱᱟ᱾ ᱡᱟᱦᱟᱸᱭ ᱵᱟᱹᱲᱤᱡᱚᱜ ᱠᱟᱱᱟᱭ, ᱡᱟᱦᱟᱸᱭ ᱵᱟᱹᱲᱤᱡᱮᱜᱼᱟᱭ, ᱚᱱᱠᱟᱱ ᱠᱚᱜᱮ ᱵᱚ ᱥᱟᱵ ᱨᱟᱠᱟᱵᱮᱫ ᱠᱚᱣᱟ᱾ ᱮᱱᱠᱷᱟᱱ ᱚᱠᱟ ᱞᱮᱠᱟᱱᱟᱜ ᱵᱚ ᱦᱟᱨᱟ ᱨᱟᱠᱟᱵᱮᱜᱼᱟ? ᱵᱟᱹᱲᱤᱡᱟᱜ ᱜᱮ᱾ ᱛᱚᱵᱮ ᱱᱚᱣᱟ ᱨᱮᱦᱚᱸ ᱵᱟᱹᱲᱤᱡ ᱦᱚᱲ ᱜᱮᱵᱚ ᱯᱮᱨᱮᱡ ᱟᱠᱟᱱᱟ ᱥᱟᱜᱟᱞ ᱥᱟᱜᱟᱞ᱾ ᱟᱨ ᱠᱚ ᱨᱳᱥᱴᱮᱰ ᱵᱚᱱ ᱠᱷᱟᱱ, ᱡᱟᱦᱟᱸᱭ ᱨᱳᱥᱴᱟᱨ ᱠᱟᱱᱟᱭ, ᱩᱱᱤ ᱵᱚ ᱴᱟᱨᱜᱮᱴᱮ ᱠᱟᱱᱟ, ᱩᱱᱤᱭᱟᱜ ᱢᱚᱪᱟ ᱵᱚ ᱵᱮᱫᱮᱫ ᱛᱟᱭᱟ᱾ ᱛᱚᱵᱮ ᱱᱚᱝᱠᱟ ᱛᱮ ᱪᱮᱫ ᱟᱵᱚᱣᱟᱜ ᱥᱟᱶᱛᱟ ᱞᱟᱹᱜᱤᱫ ᱵᱚ ᱩᱭᱦᱟᱹᱨ ᱟᱠᱟᱫᱼᱟ, ᱟᱵᱚᱣᱟᱜ ᱥᱚᱢᱟᱡᱽ ᱞᱟᱹᱜᱤᱫ ᱵᱚ ᱩᱭᱦᱟᱹᱨ ᱟᱠᱟᱫᱼᱟ? ᱩᱭᱦᱟᱹᱨ ᱠᱷᱟᱱ ᱫᱚ ᱜᱚᱴᱟ ᱯᱟᱲᱟ ᱡᱟᱦᱟᱸᱭᱮᱢ ᱢᱟᱱᱟᱭ ᱠᱟᱱᱟ, ᱡᱟᱦᱟᱸᱭᱮᱢ ᱫᱟᱵᱚᱱᱮ ᱠᱟᱱᱟ, ᱩᱱᱤᱭᱟᱜ ᱠᱟᱛᱷᱟ ᱥᱟᱶ ᱥᱟᱶᱛᱮ ᱡᱟᱦᱟᱸᱭ ᱤᱫᱤ ᱠᱟᱛᱮ ᱨᱳᱥᱴ ᱟᱠᱟᱱᱟ, ᱡᱟᱦᱟᱸᱭ ᱤᱫᱤ ᱠᱟᱛᱮ ᱨᱳᱥᱴᱟᱨ ᱠᱚᱠᱚ ᱚᱯᱮᱞ ᱟᱠᱟᱱᱟ, ᱩᱱᱠᱩ ᱦᱚᱸ ᱫᱟᱵᱚᱱ ᱫᱚᱨᱠᱟᱨ ᱠᱟᱱᱟ ᱤᱧᱟᱹᱜ ᱵᱤᱪᱟᱹᱨ ᱞᱮᱠᱟᱛᱮ᱾ ᱛᱚᱵᱮ ᱡᱟᱹᱥᱛᱤ ᱠᱟᱛᱷᱟ ᱵᱟᱹᱧ ᱨᱚᱲ ᱛᱟᱵᱚᱱᱟ᱾ ᱢᱩᱪᱟᱹᱫ ᱨᱮ ᱱᱚᱣᱟ ᱜᱤᱧ ᱢᱮᱱ ᱛᱟᱵᱚᱱᱟ, ᱮᱥᱴᱤ ᱦᱮᱨᱮᱞ ᱡᱩᱫᱤ ᱫᱩᱥᱤᱫᱟᱨ ᱨᱮᱵᱚ ᱴᱟᱨᱦᱟᱣᱮ ᱠᱟᱱᱟ, ᱮᱥᱴᱤ ᱦᱮᱨᱮᱞ ᱜᱚᱢᱠᱮ ᱪᱮ ᱮᱥᱴᱤ ᱦᱮᱨᱮᱞ ᱵᱟᱹᱵᱩ ᱡᱟᱦᱟᱸᱭ ᱡᱟᱦᱟᱸᱭ ᱠᱚ ᱨᱳᱥᱴ ᱟᱠᱟᱫ ᱠᱚᱣᱟ, ᱩᱱᱠᱩ ᱠᱚᱦᱚᱸ ᱫᱳᱥᱤᱫᱟᱨ ᱨᱮᱵᱚ ᱴᱮᱨᱦᱟᱣ ᱠᱚᱢᱟ, ᱡᱮ ᱩᱱᱠᱩ ᱫᱚ ᱟᱞᱚᱵᱚᱱ ᱥᱮᱯᱮᱧ ᱨᱟᱠᱟᱵ ᱠᱚᱢᱟ, ᱪᱮ ᱢᱟᱹᱞᱤ ᱵᱟᱦᱟ ᱞᱮᱠᱟ ᱟᱞᱚᱵᱚᱱ ᱞᱚᱠᱟ ᱨᱟᱠᱟᱵ ᱠᱚᱢᱟ᱾ ᱱᱚᱣᱟ ᱜᱤᱧ ᱱᱮᱦᱚᱨᱚᱜᱼᱟ᱾ ᱛᱚᱵᱮ ᱱᱚᱣᱟ ᱠᱟᱛᱷᱟ ᱢᱩᱪᱟᱹᱫ ᱥᱟᱶ ᱥᱟᱶᱛᱮ ᱮᱥᱴᱤ ᱦᱮᱨᱮᱞ ᱵᱟᱹᱵᱩ ᱴᱷᱮᱱ ᱱᱚᱣᱟ ᱜᱤᱧ ᱱᱮᱦᱚᱨᱚᱜᱼᱟ, ᱵᱟᱹᱵᱩ ᱮᱥᱴᱤ ᱦᱮᱨᱮᱞ, ᱜᱚᱢᱠᱮ ᱮᱥᱴᱤ ᱦᱮᱨᱮᱞ, ᱟᱹᱞᱤᱧᱟᱜ ᱠᱟᱛᱷᱟ ᱡᱩᱫᱤ ᱵᱤᱱ ᱟᱸᱡᱚᱢᱮᱜᱼᱟ, ᱛᱚᱵᱮ ᱢᱟ ᱟᱹᱵᱤᱱ ᱴᱷᱮᱱ ᱱᱮᱦᱚᱨ ᱛᱟᱦᱮᱱ ᱠᱟᱱᱟ᱾ ᱟᱹᱵᱤᱱ ᱥᱩᱢᱩᱝᱟᱜ ᱵᱷᱩᱞ ᱦᱚᱸ ᱵᱟᱝ ᱠᱟᱱᱟ, ᱟᱹᱵᱤᱱ ᱥᱩᱢᱩᱝᱟᱜ ᱵᱟᱹᱲᱤᱡ ᱦᱚᱸ ᱵᱟᱝ ᱠᱟᱱᱟ᱾ ᱡᱟᱦᱟᱸᱭ ᱡᱟᱦᱟᱸᱭ ᱠᱚᱣᱟᱜ ᱠᱟᱛᱷᱟ ᱵᱤᱱ ᱥᱟᱵ ᱨᱟᱠᱟᱵ ᱟᱠᱟᱫᱼᱟ, ᱩᱱᱠᱩ ᱠᱚᱣᱟᱜ ᱦᱚᱸ ᱵᱟᱹᱲᱤᱡ ᱢᱮᱱᱟᱜ ᱟᱠᱟᱫ ᱜᱮᱭᱟ᱾ ᱛᱚᱵᱮ ᱛᱮᱦᱮᱧ ᱡᱟᱦᱟᱱᱟᱜ ᱵᱟᱹᱲᱤᱡ ᱜᱚᱫ ᱮᱱᱟ ᱢᱮᱱᱛᱮ ᱟᱹᱵᱤᱱ ᱠᱟᱹᱢᱤ ᱵᱤᱱ ᱵᱟᱹᱜᱤᱭᱟ? ᱟᱹᱵᱤᱱ ᱵᱷᱤᱰᱤᱭᱳ ᱵᱮᱱᱟᱣ ᱵᱤᱱ ᱵᱚᱱᱫᱚᱭᱟ, ᱱᱚᱣᱟ ᱫᱚ ᱵᱟᱭ ᱴᱷᱤᱠᱚᱜ ᱠᱟᱱᱟ ᱵᱚᱭᱦᱟ, ᱵᱟᱭ ᱴᱷᱤᱠᱚᱜ ᱠᱟᱱᱟ ᱵᱟᱹᱵᱩ, ᱵᱟᱭ ᱴᱷᱤᱠᱚᱜ ᱠᱟᱱᱟ ᱜᱚᱢᱠᱮ᱾ ᱟᱵᱚ ᱵᱚ ᱵᱷᱩᱞ ᱠᱮᱜᱼᱟ, ᱠᱟᱹᱭ ᱠᱮᱜᱼᱟ ᱵᱚ, ᱚᱱᱟ ᱵᱚ ᱥᱩᱫᱷᱟᱹᱨᱟ᱾ ᱛᱚᱵᱮ ᱱᱚᱝᱠᱟ ᱡᱟᱦᱟᱸ ᱵᱚ ᱠᱟᱹᱢᱤ ᱠᱟᱱ ᱫᱚ, ᱱᱚᱣᱟ ᱠᱟᱹᱢᱤ ᱨᱮ ᱟᱞᱚᱵᱚᱱ ᱪᱷᱩᱴᱤ ᱢᱟ᱾ ᱛᱚᱵᱮ ᱫᱮ, ᱟᱹᱞᱤᱧᱟᱜ ᱵᱷᱤᱰᱤᱭᱳ ᱵᱤᱱ ᱧᱮᱞᱮᱫ ᱠᱷᱟᱱ, ᱫᱮᱞᱤᱧ ᱱᱮᱦᱚᱨ ᱟᱹᱵᱤᱱ ᱠᱟᱱᱟ, ᱨᱩᱣᱟᱹᱲ ᱦᱤᱡᱩᱜ ᱵᱤᱱ, ᱨᱩᱣᱟᱹᱲ ᱦᱤᱡᱩᱜ ᱵᱤᱱ ᱱᱚᱣᱟ ᱟᱵᱚᱣᱟᱜ ᱫᱤᱥᱚᱢ ᱛᱮ᱾ ᱡᱟᱦᱟᱸ ᱠᱚ ᱢᱟᱱᱟᱜ ᱠᱟᱱᱟ, ᱡᱟᱦᱟᱸ ᱠᱚ ᱵᱟᱨᱚᱱᱚᱜ ᱠᱟᱱᱟ, ᱚᱱᱟ ᱠᱚᱫᱚ ᱢᱟᱱᱟ ᱵᱟᱨᱚᱱ ᱠᱟᱛᱮ ᱫᱮᱵᱚᱱ ᱵᱚᱱᱫᱚᱭᱟ, ᱵᱟᱹᱲᱤᱡ ᱟᱲᱟᱝ ᱫᱮᱵᱚᱱ ᱫᱮᱭᱟᱭᱟ, ᱛᱚᱵᱮ ᱱᱟᱯᱟᱭ ᱟᱲᱟᱝ ᱛᱮ ᱟᱵᱚᱣᱟᱜ ᱱᱚᱣᱟ ᱫᱤᱥᱚᱢ ᱪᱤᱠᱟᱹ ᱛᱮᱵᱚᱱ ᱪᱮᱨᱦᱟᱭᱟ, ᱚᱱᱟ ᱜᱮᱵᱚᱱ ᱨᱤᱠᱟᱹᱭ ᱢᱟ᱾ ᱛᱚᱵᱮ ᱫᱮ, ᱡᱟᱦᱟᱸ ᱨᱮ ᱢᱮᱱᱟᱜ ᱟᱠᱟᱫ ᱵᱤᱱᱟ, ᱱᱟᱨᱵᱷᱟᱥ ᱢᱚᱱᱮᱛᱮ, ᱢᱚᱱᱮ ᱡᱤᱣᱤ ᱨᱮᱦᱚᱸ ᱫᱩᱠ ᱥᱮᱛᱮᱧ ᱥᱟᱨᱮᱲᱚᱜ ᱠᱟᱱ ᱨᱮᱦᱚᱸ, ᱛᱚᱵᱮ ᱚᱱᱟ ᱠᱚ ᱟᱸᱡᱮᱫ ᱥᱟᱦᱟ ᱠᱟᱛᱮ ᱫᱮ ᱨᱩᱣᱟᱹᱲ ᱛᱟᱵᱚᱱ ᱵᱤᱱ ᱱᱚᱣᱟ ᱟᱵᱚᱣᱟᱜ ᱫᱤᱥᱚᱢ ᱛᱮ᱾ ᱟᱹᱵᱤᱱᱟᱜ ᱛᱟᱺᱜᱤ ᱨᱮ ᱟᱹᱰᱤ ᱟᱭᱢᱟ ᱦᱚᱲ ᱢᱮᱱᱟᱜ ᱟᱠᱟᱫ ᱠᱚᱣᱟ᱾ ᱮᱥᱴᱤ ᱦᱮᱨᱮᱞ ᱫᱟᱫᱟ, ᱛᱤᱥᱮᱢ ᱨᱩᱣᱟᱹᱲ ᱠᱟᱱᱟ? ᱮᱥᱴᱤ ᱦᱮᱨᱮᱞ ᱵᱟᱹᱵᱩ, ᱛᱤᱥᱮᱢ ᱦᱤᱡᱩᱜ ᱠᱟᱱᱟ? ᱮᱥᱴᱤ ᱦᱮᱨᱮᱞ ᱜᱚᱢᱠᱮ, ᱛᱤᱥᱮᱢ ᱨᱩᱣᱟᱹᱲ ᱠᱟᱱ ᱛᱟᱵᱚᱱᱟ? ᱱᱚᱝᱠᱟᱱᱟᱜ ᱠᱟᱛᱷᱟ ᱠᱚ ᱢᱮᱱ ᱠᱟᱛᱮ ᱠᱚ ᱛᱟᱺᱜᱤ ᱟᱠᱟᱫ ᱵᱮᱱᱟ᱾ ᱥᱟᱶᱛᱮ ᱟᱹᱞᱤᱧᱟᱜ ᱱᱮᱦᱚᱨ ᱦᱚᱸ ᱟᱹᱵᱤᱱ ᱴᱷᱮᱱ ᱛᱟᱦᱮᱱ ᱠᱟᱱᱟ, ᱫᱮᱞᱟ ᱨᱩᱣᱟᱹᱲ ᱛᱟᱵᱚᱱ ᱵᱤᱱ᱾ ᱡᱚᱛᱚ ᱠᱚᱛᱮ ᱥᱟᱶ ᱥᱟᱶ ᱠᱚᱛᱮ ᱱᱚᱣᱟ ᱫᱤᱥᱚᱢ, ᱱᱚᱣᱟ ᱫᱩᱱᱤᱭᱟᱹ ᱥᱚᱵᱷᱟ ᱨᱮᱵᱚᱱ ᱫᱚᱦᱚ ᱠᱟᱜᱼᱟ᱾ Come back my brother ST Herel.